ᱥᱟᱱᱟᱢ ᱠᱚ ᱡᱚᱦᱟᱨ ᱜᱮ᱾ ᱟᱹᱞᱤᱧᱟᱜ ᱧᱩᱛᱩᱢ ᱥᱟᱱᱮᱞ ᱢᱩᱨᱢᱩ, ᱵᱟᱝᱨᱤᱯᱚᱥᱤ ᱢᱟᱥᱟ ᱟᱨᱢᱤ ᱵᱞᱚᱠ ᱯᱨᱮᱥᱤᱰᱮᱱᱴ᱾ ᱟᱨ ᱪᱮᱫ ᱵᱟᱠᱷᱨᱟ ᱯᱮ ᱦᱮᱡ ᱞᱮᱱᱟ ᱯᱮ? ᱟᱨ ᱛᱮᱦᱮᱧ ᱫᱚ ᱟᱞᱮ ᱞᱮ ᱦᱮᱡ ᱞᱮᱱᱟ ᱵᱟᱝᱨᱤᱯᱚᱥᱤ ᱛᱚᱦᱥᱤᱞᱫᱟᱨ ᱚᱯᱷᱤᱥ ᱛᱮ᱾ ᱱᱚᱣᱟ ᱠᱷᱟᱹᱛᱤᱨ ᱞᱮ ᱦᱮᱡ ᱞᱮᱱ ᱛᱟᱦᱮᱸᱫ, ᱟᱵᱚ ᱱᱚᱣᱟ ᱵᱟᱝᱨᱤᱯᱚᱥᱤ ᱵᱞᱚᱠ ᱵᱚᱲᱠᱟᱴᱤ ᱜᱨᱟᱢ ᱯᱚᱧᱪᱟᱭᱮᱛ ᱥᱚᱨᱟᱥᱯᱩᱨ ᱟᱹᱛᱩ ᱨᱮ ᱡᱟᱦᱟᱸ ᱦᱳᱥᱴᱮᱞ ᱥᱩᱨ ᱨᱮ, ᱠᱩᱲᱤ ᱜᱤᱫᱽᱨᱟᱹᱣᱟᱜ ᱦᱳᱥᱴᱮᱞ ᱥᱩᱨ ᱨᱮ ᱢᱤᱫᱴᱟᱝ ᱢᱟᱲᱜᱷᱟᱹᱴᱤ ᱛᱮᱭᱟᱨᱚᱜ ᱠᱟᱱᱟ, ᱢᱮᱱᱫᱚ ᱥᱢᱚᱥᱟᱱ ᱛᱮᱭᱟᱨᱚᱜ ᱠᱟᱱᱟ᱾ ᱚᱱᱟ ᱟᱞᱚ ᱛᱮᱭᱟᱨᱚᱜ ᱢᱟ, ᱚᱱᱟ ᱠᱷᱟᱹᱛᱤᱨ ᱟᱞᱮ ᱛᱚᱦᱥᱤᱞᱫᱟᱨ ᱴᱷᱮᱱ ᱞᱮ ᱦᱮᱡ ᱟᱠᱟᱱᱟ᱾ ᱟᱨ ᱱᱚᱣᱟ ᱢᱟᱲᱟᱝ ᱨᱮᱦᱚᱸ ᱟᱠᱚ ᱥᱠᱩᱞ ᱠᱚᱨᱛᱨᱤᱯᱚᱠᱠᱷᱚ ᱦᱚᱸ ᱱᱚᱣᱟ ᱵᱟᱠᱷᱨᱟ ᱚᱵᱚᱜᱚᱛ ᱟᱠᱟᱫ ᱠᱚᱣᱟᱭ ᱵᱞᱚᱠ ᱨᱤᱱ ᱵᱤᱰᱤᱳ, ᱛᱚᱦᱥᱤᱞᱫᱟᱨ, ᱠᱚᱞᱮᱠᱴᱚᱨ, ᱢᱮᱱᱠᱷᱟᱱ ᱵᱟᱝ ᱠᱚ ᱟᱸᱡᱚᱢ ᱞᱮᱫ ᱛᱮ ᱛᱮᱦᱮᱧ ᱩᱱᱠᱩ ᱟᱵᱚ ᱴᱷᱮᱱ ᱠᱚ ᱨᱟᱜ ᱦᱚᱢᱚᱨ ᱟᱠᱟᱱᱟ ᱡᱮ ᱱᱚᱰᱮ ᱟᱞᱚ ᱦᱩᱭᱩᱜ ᱢᱟ ᱢᱮᱱᱛᱮ᱾ ᱡᱩᱫᱤ ᱦᱩᱭᱩᱜᱼᱟ, ᱜᱤᱫᱽᱨᱟᱹ ᱠᱚᱣᱟᱜ ᱵᱷᱚᱵᱤᱥᱥᱚᱛ ᱨᱮ ᱟᱭᱢᱟ ᱮᱴᱠᱮᱴᱚᱬᱮ ᱦᱩᱭᱩᱜᱼᱟ᱾ ᱚᱸᱰᱮ ᱟᱞᱟᱜᱽ ᱞᱮᱠᱟᱱᱟᱜ ᱥᱛᱷᱤᱛᱤ, ᱢᱮᱱᱫᱚ ᱢᱟᱲᱜᱷᱟᱹᱴᱤ ᱡᱩᱫᱤ ᱛᱮᱭᱟᱨᱚᱜᱼᱟ, ᱚᱸᱰᱮ ᱫᱚ ᱮᱴᱟᱜ ᱞᱮᱠᱟᱱ ᱫᱷᱩᱣᱟᱹ ᱚᱰᱚᱠᱚᱜᱼᱟ, ᱛᱟᱨᱯᱚᱨᱮ ᱟᱭᱢᱟ ᱮᱴᱠᱮᱴᱚᱬᱮ ᱦᱚᱸ ᱧᱮᱞᱚᱜᱚᱜᱼᱟ᱾ ᱱᱚᱣᱟ ᱵᱟᱠᱷᱨᱟ ᱫᱚ ᱡᱟᱦᱟᱸ ᱮᱱᱳᱥᱤ ᱫᱚᱨᱠᱟᱨᱚᱜᱼᱟ, ᱚᱱᱟ ᱵᱟᱠᱷᱨᱟ, ᱚᱱᱟ ᱦᱚᱸ ᱵᱟᱠᱚ ᱟᱹᱜᱩ ᱟᱠᱟᱫᱼᱟ᱾ ᱢᱮᱱᱫᱚ ᱯᱩᱨᱟᱹ ᱚᱱᱟ ᱫᱚ ᱤᱞᱤᱜᱟᱞ ᱛᱮ ᱦᱩᱭᱩᱜ ᱠᱟᱱᱟ, ᱵᱮᱟᱭᱤᱱ ᱵᱷᱟᱵᱽ ᱛᱮ ᱦᱩᱭᱩᱜ ᱠᱟᱱᱟ᱾ ᱛᱚ ᱱᱚᱣᱟ ᱚᱸᱰᱮ ᱠᱟᱹᱢᱤ ᱢᱤᱫᱴᱟᱝ ᱧᱮᱞᱚᱜ ᱠᱟᱱ ᱛᱟᱦᱮᱸᱫ, ᱡᱟᱦᱟᱸ ᱢᱟᱲᱜᱷᱟᱹᱴᱤ ᱡᱟᱦᱟᱸ ᱥᱟᱢᱱᱟ ᱨᱮ ᱵᱮᱱᱟᱜ ᱨᱮᱱᱟᱜ, ᱮᱱᱠᱷᱟᱱ ᱢᱟᱲᱜᱷᱟᱹᱴᱤ ᱦᱩᱭ ᱞᱮᱱᱠᱷᱟᱱ ᱪᱮᱫ ᱠᱚ ᱚᱥᱩᱵᱤᱫᱷᱟ ᱨᱮᱱᱟᱜ, ᱡᱩᱫᱤ ᱤᱞᱤᱜᱟᱞ ᱠᱟᱱ ᱠᱷᱟᱱ, ᱮᱱᱠᱷᱟᱱ ᱱᱚᱣᱟ ᱥᱩᱨ ᱨᱤᱱᱤᱡ ᱜᱮ ᱵᱤᱫᱷᱟᱭᱚᱠ ᱱᱚᱣᱟ ᱵᱟᱝᱨᱤᱯᱚᱥᱤ ᱨᱮᱜᱮ ᱛᱟᱦᱮᱱ ᱠᱟᱱᱟ, ᱮᱱᱠᱷᱟᱱ ᱱᱚᱣᱟ ᱠᱚ ᱪᱮᱛᱟᱱ ᱨᱮ ᱟᱯᱮ ᱵᱟᱲᱟᱭ ᱦᱚᱪᱚ ᱟᱠᱟᱫ ᱯᱮᱭᱟ ᱪᱮ ᱵᱟᱝ? ᱟᱨ ᱱᱚᱣᱟ ᱫᱚ ᱡᱚᱛᱚ ᱦᱚᱲ ᱠᱚ ᱱᱳᱴᱤᱥ ᱟᱠᱟᱱ ᱜᱮᱭᱟ᱾ ᱚᱱᱟ ᱱᱳᱴᱤᱥ ᱦᱚᱸ ᱤᱧ ᱴᱷᱮᱱ, ᱚᱱᱟ ᱱᱳᱴᱤᱥ ᱠᱚᱯᱤ ᱤᱧ ᱴᱷᱮᱱ ᱦᱚᱸ ᱢᱮᱱᱟᱜ ᱜᱮᱭᱟ, ᱮᱢ ᱟᱠᱟᱫ ᱠᱚ ᱥᱠᱩᱞ ᱠᱚᱨᱛᱨᱤᱯᱚᱠᱠᱷᱚ, ᱚᱱᱟ ᱮᱢ ᱟᱠᱟᱫ ᱞᱤᱧᱟ᱾ ᱟᱨ ᱚᱱᱟ ᱮᱢᱮᱞᱮ ᱦᱚᱸᱭ ᱵᱟᱲᱟᱭ ᱟᱠᱟᱫ ᱜᱮᱭᱟ, ᱮᱢᱮᱞᱮ ᱴᱷᱮᱱ ᱦᱚᱸ ᱚᱱᱟ ᱠᱚ ᱯᱷᱚᱨᱣᱟᱨᱰ ᱟᱠᱟᱫ ᱜᱮᱭᱟ᱾ ᱵᱟᱲᱟᱭ ᱥᱚᱛᱛᱮ ᱜᱮ ᱱᱚᱣᱟ ᱱᱚᱝᱠᱟ ᱠᱟᱹᱢᱤ ᱪᱟᱹᱞᱩ ᱟᱠᱟᱱ ᱜᱮᱭᱟ᱾ ᱟᱨ ᱪᱮᱫ ᱵᱤᱱ ᱢᱮᱱᱟ, ᱱᱚᱣᱟ ᱠᱟᱹᱢᱤ ᱡᱩᱫᱤ ᱪᱟᱹᱞᱩ ᱠᱚᱜ ᱜᱮᱭᱟ, ᱮᱱᱠᱷᱟᱱ ᱥᱟᱢᱱᱟ ᱨᱮ ᱦᱚᱲ ᱠᱚ ᱨᱟᱯᱟᱜ ᱠᱚᱣᱟ ᱟᱨ ᱜᱤᱫᱽᱨᱟᱹ ᱥᱠᱩᱞ ᱠᱚ ᱪᱟᱞᱟᱜᱼᱟ, ᱥᱠᱩᱞ ᱜᱮᱴ ᱥᱟᱢᱱᱟ ᱨᱮ ᱦᱚᱲ ᱠᱚ ᱨᱟᱯᱟᱜ ᱠᱚᱣᱟ᱾ ᱱᱚᱣᱟ ᱫᱚ ᱟᱞᱮ ᱡᱩᱫᱤ ᱦᱩᱭᱩᱜ ᱜᱮᱭᱟ, ᱛᱟᱦᱚᱞᱮ ᱠᱷᱟᱱ ᱫᱚ ᱡᱚᱛᱚ ᱜᱟᱨᱰᱤᱭᱟᱱ ᱢᱮᱥᱟ ᱠᱟᱛᱮᱱ ᱟᱜᱟᱢ ᱫᱤᱱ ᱨᱮ ᱟᱞᱮ ᱵᱞᱚᱠ ᱚᱯᱷᱤᱥ ᱞᱮ ᱜᱷᱮᱨᱟᱣᱟ᱾ ᱡᱮᱦᱮᱛᱩ ᱱᱚᱣᱟ ᱨᱮ ᱯᱷᱩᱞ ᱥᱟᱯᱳᱨᱴ ᱢᱮᱱᱟᱭᱟ, ᱵᱤᱰᱤᱳ ᱜᱮ ᱴᱟᱠᱟᱭ ᱢᱚᱧᱡᱩᱨᱮᱜᱼᱟ, ᱛᱚᱵᱮ ᱟᱱᱟᱝ ᱠᱟᱹᱢᱤ ᱦᱩᱭᱩᱜ ᱠᱟᱱᱟ᱾ ᱛᱚ ᱱᱚᱰᱮᱱᱟᱜ ᱫᱚ BDOᱣᱟᱜ ᱵᱷᱩᱢᱤᱠᱟ ᱟᱹᱰᱤ ᱜᱮ ᱢᱮᱱᱟᱜᱼᱟ᱾ ᱚᱱᱟ ᱠᱷᱟᱹᱛᱤᱨ ᱟᱜᱟᱢ ᱫᱤᱱ ᱨᱮ ᱡᱩᱫᱤ ᱱᱚᱣᱟ ᱠᱚ ᱵᱟᱝ ᱠᱚ ᱢᱮᱫ ᱞᱩᱛᱩᱨᱟᱜ ᱛᱟᱞᱮᱭᱟ, ᱮᱱᱠᱷᱟᱱ ᱟᱞᱮ ᱞᱮ ᱛᱤᱵᱨᱚᱛᱚᱨ ᱞᱮ ᱟᱱᱫᱳᱞᱚᱱᱟᱭᱟ ᱟᱨ ᱞᱮ ᱵᱚᱸᱫᱟ᱾